ᱡᱚᱦᱟᱨ, ᱤᱧ ᱚᱨᱡᱩᱱ ᱦᱟᱸᱥᱫᱟ, ᱥᱟᱱᱛᱟᱲᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ ᱢᱟᱹᱡᱷᱰᱤᱦᱟ ᱨᱮᱱᱟᱜ ᱥᱟᱨᱚᱫᱟᱢᱩᱱᱤ ᱦᱟᱭ ᱥᱠᱩᱞ ᱨᱮ ᱚᱧᱡᱚᱞᱤ ᱠᱤᱥᱠᱩᱣᱟᱜ ᱠᱩᱨᱩᱢᱩᱴᱩ ᱛᱮ ᱢᱤᱫᱴᱟᱝ ᱦᱮᱞᱢᱮᱞ ᱦᱩᱭ ᱥᱟᱹᱛ ᱮᱱᱟ᱾ ᱟᱨ ᱱᱚᱣᱟ ᱦᱮᱞᱢᱮᱞ ᱨᱮ ᱠᱷᱚᱫᱟ ᱧᱩᱛᱩᱢᱟᱱᱟᱜ ᱢᱤᱫᱴᱟᱝ ᱥᱟᱱᱛᱟᱲᱤ ᱥᱟᱶᱦᱮᱫ ᱯᱟᱛᱷᱟᱢ ᱩᱰᱷᱟᱹᱣ ᱥᱟᱹᱜᱩᱱ ᱠᱟᱹᱢᱤ ᱦᱚᱨᱟ ᱦᱚᱸ ᱦᱩᱭ ᱥᱟᱹᱛ ᱟᱠᱟᱱᱟ᱾ ᱥᱟᱱᱛᱟᱲ ᱥᱚᱢᱟᱡᱽ ᱨᱤᱱ ᱡᱟᱦᱟᱸ ᱛᱤᱱᱟᱹᱜ ᱜᱮ ᱥᱟᱱᱛᱟᱲᱤ ᱚᱱᱚᱞᱤᱭᱟᱹ ᱠᱚ ᱢᱮᱱᱟᱜ ᱟᱠᱟᱫ ᱠᱚᱣᱟ ᱟᱨ ᱚᱱᱚᱲᱦᱤᱭᱟᱹ ᱠᱚ, ᱩᱱᱠᱩ ᱠᱚ ᱚᱸᱰᱮ ᱦᱮᱡ ᱥᱮᱴᱮᱨ ᱨᱮᱠᱚ ᱛᱟᱦᱮᱸ ᱠᱟᱱ ᱛᱟᱦᱮᱸᱱ᱾ ᱟᱨ ᱱᱚᱣᱟ ᱡᱟᱦᱟᱸ ᱩᱰᱷᱟᱹᱣ ᱥᱟᱹᱜᱩᱱ ᱠᱟᱹᱢᱤ ᱦᱚᱨᱟ ᱛᱟᱦᱮᱸ ᱠᱟᱱ ᱛᱟᱦᱮᱸᱱ, ᱚᱱᱟᱨᱮ ᱯᱚᱫᱽᱢᱚᱥᱨᱤ ᱢᱟᱱᱚᱛᱟᱱ ᱠᱟᱞᱤᱯᱚᱫᱚ ᱥᱚᱨᱮᱱ ᱟᱨ ᱱᱚᱣᱟᱭ ᱩᱰᱷᱟᱹᱣ ᱥᱟᱹᱜᱩᱱ ᱟᱠᱟᱫ ᱛᱟᱦᱮᱸᱱ᱾ ᱠᱟᱞᱤᱯᱚᱫᱚ ᱥᱚᱨᱮᱱ ᱜᱚᱢᱠᱮ ᱚᱸᱰᱮ ᱦᱚᱸ ᱥᱮᱴᱮᱨ ᱛᱟᱦᱮᱸ ᱠᱟᱱᱟ ᱟᱨ ᱩᱰᱷᱟᱹᱣ ᱥᱟᱹᱜᱩᱱ ᱟᱡᱟᱜ ᱛᱤ ᱛᱮᱜᱮ ᱱᱚᱣᱟ ᱩᱰᱷᱟᱹᱣ ᱥᱟᱹᱜᱩᱱ ᱦᱩᱭ ᱠᱟᱱᱟ᱾ ᱳᱭᱮᱥᱴ ᱵᱮᱝᱜᱚᱞ ᱨᱮᱱᱟᱜ ᱱᱚᱣᱟ ᱵᱟᱸᱠᱩᱲᱟ ᱦᱚᱱᱚᱛ ᱨᱮᱱᱟᱜ ᱢᱟᱹᱡᱷᱰᱤᱦᱟ ᱨᱮᱱᱟᱜ ᱥᱟᱨᱚᱫᱟᱢᱩᱱᱤ ᱦᱟᱭ ᱥᱠᱩᱞ ᱨᱮᱱᱟᱜ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱠᱷᱚᱫᱟ ᱧᱩᱛᱩᱢᱟᱱᱟᱜ ᱢᱤᱫᱴᱟᱝ ᱥᱟᱱᱛᱟᱲᱤ ᱥᱟᱶᱦᱮᱫ ᱯᱟᱛᱷᱟᱢ ᱩᱰᱷᱟᱹᱣ ᱥᱟᱹᱜᱩᱱ ᱦᱩᱭ ᱥᱟᱹᱛ ᱟᱠᱟᱱᱟ᱾ ᱛᱮᱦᱮᱧ ᱡᱟᱦᱟᱸ ᱱᱚᱣᱟ ᱡᱚᱢᱮᱞᱟᱭ ᱦᱩᱭᱩᱜ ᱠᱟᱱᱟ, ᱱᱚᱣᱟ ᱫᱚ ᱡᱟᱭᱜᱟ ᱫᱚ ᱦᱩᱭᱩᱜ ᱠᱟᱱᱟ ᱢᱟᱹᱡᱷᱰᱤᱦᱟ ᱦᱟᱭ ᱥᱠᱩᱞ ᱠᱟᱱᱟ, ᱚᱸᱫᱟ ᱵᱞᱚᱠ ᱨᱮᱭᱟᱜ᱾ ᱛᱚ ᱱᱚᱣᱟ ᱱᱚᱰᱮ ᱚᱧᱡᱚᱞᱤ ᱠᱤᱥᱠᱩᱣᱟᱜ ᱠᱩᱨᱩᱢᱩᱴᱩ ᱛᱮ, ᱚᱧᱡᱚᱞᱤ ᱠᱤᱥᱠᱩᱣᱟᱜ ᱠᱩᱨᱩᱢᱩᱴᱩ ᱛᱮ ᱱᱚᱰᱮ ᱩᱱᱤ ᱢᱤᱫᱴᱟᱝ ᱥᱟᱶᱦᱮᱫ ᱯᱟᱛᱷᱟᱢᱮ ᱩᱪᱷᱟᱹᱱ ᱮᱫᱟ, ᱠᱷᱚᱫᱟ᱾ ᱚᱱᱟ ᱠᱷᱚᱫᱟ ᱯᱟᱛᱷᱟᱢ ᱨᱮᱭᱟᱜ ᱩᱱᱩᱰᱷᱟᱹᱣ ᱦᱮᱞᱢᱮᱞ ᱟᱠᱷᱲᱟ ᱠᱟᱱᱟ ᱛᱮᱦᱮᱧᱟᱜ ᱫᱚ᱾ ᱦᱮᱸ, ᱛᱮᱦᱮᱧ ᱱᱚᱣᱟ ᱢᱤᱫᱴᱟᱝ ᱠᱷᱚᱫᱟ ᱯᱟᱛᱷᱟᱢ ᱩᱱᱩᱰᱷᱟᱹᱣ ᱟᱠᱷᱲᱟ ᱨᱮ ᱱᱚᱰᱮ ᱢᱟᱱᱮ ᱧᱩᱢ ᱞᱮᱠᱟ ᱦᱚᱲ ᱠᱚ ᱦᱮᱡ ᱟᱠᱟᱱᱟ, ᱟᱹᱰᱤ ᱥᱟᱸᱜᱮ ᱜᱮ, ᱡᱟᱦᱟᱸ ᱫᱚ ᱞᱟᱦᱟᱛᱮ ᱱᱚᱝᱠᱟ ᱢᱤᱫᱴᱟᱝ ᱯᱟᱛᱷᱟᱢ ᱩᱪᱷᱟᱹᱱ ᱨᱮ ᱡᱟᱦᱟᱸ ᱦᱚᱲ ᱠᱚ ᱥᱮᱴᱮᱨ ᱞᱮᱱᱟ, ᱚᱱᱟ ᱠᱷᱚᱱ ᱟᱹᱰᱤ ᱡᱟᱹᱥᱛᱤ ᱠᱚ ᱥᱮᱴᱮᱨ ᱟᱠᱟᱱᱟ᱾ ᱮᱵᱚᱝ ᱱᱚᱣᱟ ᱟᱠᱷᱲᱟ, ᱱᱚᱣᱟ ᱩᱱᱩᱰᱷᱟᱹᱣ ᱟᱠᱷᱲᱟ ᱥᱮ ᱱᱚᱣᱟ ᱯᱟᱛᱷᱟᱢᱮ ᱩᱰᱷᱟᱹᱣ ᱠᱮᱫ ᱛᱟᱵᱚᱱᱟ ᱟᱵᱚ ᱱᱮ ᱦᱟᱞᱮ ᱜᱮ ᱯᱚᱫᱽᱢᱚᱥᱨᱤ ᱧᱟᱢ ᱟᱠᱟᱫ ᱥᱤᱨᱯᱟᱹ ᱢᱟᱱᱚᱛᱟᱱ ᱠᱷᱮᱨᱣᱟᱞ ᱥᱚᱨᱮᱱ ᱥᱮ ᱠᱟᱞᱤᱯᱚᱫᱚ ᱥᱚᱨᱮᱱ, ᱩᱱᱤᱭᱟᱜ ᱛᱤ ᱛᱮ ᱱᱚᱣᱟ ᱠᱷᱚᱫᱟ ᱯᱟᱛᱷᱟᱢ ᱩᱰᱷᱟᱹᱣ ᱮᱱᱟ᱾ ᱟᱨ ᱚᱱᱟ ᱥᱟᱶᱛᱮ ᱟᱵᱚ ᱱᱚᱰᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱯᱟᱨᱥᱮᱛ ᱜᱚᱢᱠᱮ ᱞᱚᱠᱠᱷᱚᱱ ᱠᱤᱥᱠᱩ ᱥᱮᱴᱮᱨ ᱢᱮᱱᱟᱭᱟ, ᱥᱟᱶᱛᱮ ᱱᱚᱰᱮ ᱱᱤᱨᱚᱧᱡᱚᱱ ᱦᱟᱸᱥᱫᱟ ᱢᱮᱱᱟᱭᱟ᱾ ᱱᱚᱝᱠᱟᱱ ᱟᱹᱰᱤ ᱧᱩᱢ ᱦᱟᱞᱟᱝ ᱚᱱᱚᱞᱤᱭᱟᱹ ᱱᱚᱣᱟ ᱯᱚᱥᱪᱤᱢ ᱵᱟᱝᱞᱟ ᱨᱮᱱ ᱞᱟᱹᱭ ᱜᱟᱱᱚᱜᱼᱟ, ᱯᱨᱟᱭ ᱡᱷᱚᱛᱚ ᱜᱮ ᱧᱩᱢ ᱦᱟᱞᱟᱝ ᱚᱱᱚᱞᱤᱭᱟᱹ ᱠᱚ ᱱᱚᱰᱮ ᱠᱚ ᱥᱮᱴᱮᱨ ᱟᱠᱟᱱᱟ᱾ ᱠᱷᱚᱫᱟ ᱥᱟᱶᱦᱮᱫ ᱥᱮᱱᱮᱞᱮᱫ, ᱱᱚᱣᱟ ᱫᱚ ᱠᱷᱚᱫᱟ ᱧᱩᱛᱩᱢᱟᱱ ᱢᱤᱫᱴᱮᱡ ᱯᱟᱛᱷᱟᱢ ᱩᱰᱷᱟᱹᱣ ᱮᱱᱟ᱾ ᱟᱨ ᱚᱱᱟ ᱨᱮᱱ ᱥᱟᱥᱟᱯᱲᱟᱣᱤᱡ ᱫᱚ ᱤᱧ ᱜᱮ᱾ ᱟᱫᱚ ᱱᱚᱣᱟ ᱟᱠᱷᱲᱟ ᱜᱮ ᱛᱮᱦᱮᱧ ᱫᱚ ᱥᱟᱹᱦᱤ ᱡᱩᱦᱤ ᱟᱠᱟᱱᱟ᱾ ᱟᱨ ᱦᱮᱡ ᱥᱮᱴᱮᱨ ᱟᱠᱟᱱᱟ ᱠᱚ ᱟᱭᱢᱟ ᱚᱱᱚᱞᱤᱭᱟᱹ, ᱥᱟᱶᱛᱟ ᱫᱚᱨᱚᱫᱤᱭᱟᱹ, ᱥᱟᱶᱛᱟ ᱥᱩᱥᱟᱹᱨᱤᱭᱟᱹ, ᱢᱟᱹᱡᱷᱤ ᱵᱟᱵᱟ, ᱟᱭᱳ ᱠᱚ, ᱵᱟᱵᱟ ᱠᱚ, ᱯᱟᱹᱴᱷᱩᱣᱟᱹ ᱠᱚ, ᱢᱟᱪᱮᱫ ᱠᱚ, ᱤᱧᱨᱮᱱ ᱠᱚᱞᱮᱡᱽ ᱠᱷᱚᱱ ᱯᱨᱤᱱᱥᱤᱯᱟᱞ ᱢᱮᱰᱟᱢ, ᱟᱭᱢᱟ ᱱᱚᱝᱠᱟᱱ ᱜᱚᱢᱠᱮ ᱠᱚᱠᱚ ᱦᱮᱡ ᱟᱠᱟᱱᱟ, ᱢᱟᱱᱮ ᱢᱟᱱᱚᱛᱟᱱᱤ ᱛᱟᱠᱚ ᱠᱚ ᱦᱮᱡ ᱟᱠᱟᱱᱟ᱾ ᱥᱟᱱᱟᱢ ᱠᱚᱜᱮ ᱱᱚᱰᱮ ᱫᱚ ᱯᱟᱛᱷᱟᱢ ᱩᱰᱷᱟᱹᱣ ᱮᱱᱟ ᱯᱳᱭᱞᱳ᱾ ᱱᱚᱣᱟ ᱜᱮ ᱯᱨᱚᱛᱷᱚᱢ ᱤᱥᱩ᱾ ᱱᱚᱣᱟ ᱨᱮ ᱟᱵᱚ ᱩᱰᱷᱟᱹᱣ ᱥᱮᱨᱮᱧ ᱞᱮᱠᱟᱛᱮ ᱟᱵᱚ ᱵᱚᱱ ᱧᱟᱢ ᱞᱮᱫᱮᱭᱟ ᱱᱚᱣᱟ ᱟᱠᱷᱲᱟ ᱨᱮ ᱢᱟᱹᱱᱤᱡ ᱤᱛᱤ ᱢᱩᱨᱢᱩ, ᱨᱮᱰᱤᱭᱳ ᱟᱨᱴᱤᱥᱴ, ᱡᱟᱦᱟᱸᱭ ᱫᱚ ᱱᱮᱥ ᱜᱮ 2000, ᱱᱚᱣᱟ ᱱᱮᱥ ᱜᱮ ᱞᱟᱞ ᱥᱩᱠᱨᱟᱹ ᱚᱨᱟᱝ ᱥᱤᱨᱯᱟᱹᱭ ᱦᱟᱢᱮᱴ ᱠᱮᱫ ᱛᱟᱵᱚᱱᱟ᱾ ᱩᱱᱤ ᱢᱟᱹᱱᱤᱡ ᱤᱛᱤ ᱢᱩᱨᱢᱩ ᱦᱮᱡ ᱞᱮᱱᱟᱭ ᱦᱮᱱᱟᱜ, ᱟᱨ ᱟᱵᱚᱨᱮᱱ ᱱᱚᱣᱟ ᱟᱠᱷᱲᱟᱭ ᱩᱰᱷᱟᱹᱣ ᱠᱮᱫᱟ ᱢᱟᱱᱚᱛᱟᱱ ᱯᱚᱫᱽᱢᱚᱥᱨᱤ ᱦᱟᱢᱮᱴᱤᱭᱟᱹ ᱯᱚᱫᱽᱢᱚᱥᱨᱤ ᱠᱟᱞᱤᱯᱚᱫᱚ ᱥᱚᱨᱮᱱ, ᱡᱟᱦᱟᱸᱭ ᱫᱚ ᱟᱵᱚ ᱵᱚᱱ ᱠᱷᱮᱨᱣᱟᱞ ᱥᱚᱨᱮᱱ ᱧᱩᱛᱩᱢ ᱛᱮᱵᱚᱱ ᱵᱟᱲᱟᱭᱮᱭᱟ᱾ ᱟᱥᱮᱠᱟ ᱯᱟᱦᱴᱟ ᱥᱮᱱ ᱠᱷᱚᱱ ᱥᱟᱹᱦᱤ ᱡᱩᱦᱤ ᱞᱮᱱ ᱵᱤᱱᱤᱰ ᱢᱩᱪᱟᱹᱫ ᱟᱠᱟᱱᱟ᱾ ᱢᱚᱭᱩᱨᱵᱷᱚᱸᱡᱽ ᱯᱚᱱᱚᱛ ᱨᱮᱱᱟᱜ 12 ᱢᱟᱭᱤᱞ ᱨᱮ ᱢᱚᱬᱮ ᱜᱚᱴᱟᱝ ᱪᱟᱸᱜᱟ ᱨᱤᱱ ᱯᱟᱹᱴᱷᱩᱣᱟᱹ ᱠᱚ ᱦᱮᱡ ᱥᱮᱴᱮᱨ ᱞᱮᱱ ᱛᱟᱦᱮᱱ ᱠᱚ ᱟᱨ ᱩᱱᱠᱩ ᱵᱤᱱᱤᱰ ᱠᱚ ᱮᱢ ᱦᱩᱭ ᱠᱟᱜᱼᱟ ᱠᱚ ᱟᱨ ᱟᱠᱚᱣᱟᱜ ᱵᱤᱱᱤᱰ ᱢᱩᱪᱟᱹᱫ ᱟᱠᱟᱱ ᱛᱟᱭᱚᱢ ᱟᱠᱚᱣᱟᱜ ᱠᱟᱛᱷᱟ ᱱᱚᱣᱟ ᱦᱚᱸ ᱥᱟᱢᱟᱝ ᱨᱮ ᱦᱮᱡ ᱟᱠᱟᱱᱟ᱾ ᱟᱠᱚ ᱡᱟᱦᱟᱸ ᱞᱮᱠᱟ ᱦᱤᱥᱟᱹᱵ ᱛᱮᱠᱚ ᱞᱟᱹᱭ ᱥᱚᱫᱚᱨ ᱟᱠᱟᱫᱼᱟ ᱠᱚ, 2025 ᱥᱟᱹᱦᱤᱛ ᱞᱟᱦᱟ ᱨᱮᱜᱮ ᱚᱞᱪᱤᱠᱤ ᱛᱮ ᱟᱨ ᱥᱟᱱᱟᱢ ᱡᱟᱦᱟᱸ ᱢᱤᱥᱚᱱ ᱚᱞᱪᱤᱠᱤ ᱢᱮᱱᱟᱜ ᱟᱠᱟᱫᱼᱟ, ᱚᱱᱟ ᱦᱚᱸ ᱦᱩᱭ ᱥᱟᱹᱛᱚᱜ ᱞᱟᱹᱠᱛᱤ ᱠᱟᱱᱟ᱾ ᱟᱨ ᱚᱱᱟ ᱥᱟᱶ ᱥᱟᱶᱛᱮ ᱢᱤᱫᱴᱟᱝ ᱠᱟᱛᱷᱟ ᱦᱩᱭᱩᱜ ᱠᱟᱱᱟ, ᱱᱤᱛᱚᱜ ᱚᱠᱛᱚ ᱨᱮᱱᱟᱜ ᱱᱚᱣᱟ ᱞᱟᱹᱠᱛᱤ ᱢᱮᱱᱟᱜ ᱟᱠᱟᱫᱼᱟ, ᱱᱤᱛᱚᱜ ᱚᱞᱪᱤᱠᱤ ᱛᱮᱜᱮ ᱥᱟᱱᱟᱢ ᱦᱚᱲ ᱠᱚ ᱚᱞ ᱯᱟᱲᱦᱟᱜ ᱢᱟ ᱢᱮᱱᱛᱮ᱾ ᱟᱨ ᱱᱚᱜᱼᱚᱭ ᱱᱚᱣᱟ ᱠᱚ ᱵᱟᱵᱚᱫ ᱛᱮ ᱢᱤᱫᱴᱟᱝ ᱦᱩᱰᱤᱧ ᱢᱟᱪᱷᱟ ᱨᱮᱛᱮᱫ ᱢᱮᱱᱟᱜ ᱟᱠᱟᱫᱼᱟ, ᱧᱮᱞᱟᱵᱚᱱ᱾ ᱦᱚᱸ, ᱵᱤᱱᱤᱰ ᱠᱚ ᱵᱟᱹᱧ ᱮᱢ ᱟᱠᱟᱫ ᱛᱟᱦᱮᱸᱫ ᱟᱨ ᱯᱚᱨᱮᱛᱮ ᱵᱟᱲᱟᱭ ᱠᱮᱫ ᱯᱚᱨᱮᱧ ᱦᱮᱡ ᱮᱱᱟ᱾ ᱪᱮᱫ ᱠᱟᱛᱮ, ᱪᱮᱫ ᱞᱮᱠᱟᱢ ᱟᱹᱭᱠᱟᱹᱣᱮᱫᱼᱟ? ᱱᱤᱛᱚᱜ ᱵᱟᱲᱟᱭ ᱠᱟᱛᱮ ᱫᱚ ᱟᱹᱰᱤ ᱨᱟᱹᱥᱠᱟᱹ ᱜᱤᱧ ᱟᱹᱭᱠᱟᱹᱣᱮᱫᱼᱟ ᱟᱹᱱᱤᱡ᱾ ᱟᱨ ᱪᱮᱫ ᱞᱮᱠᱟ ᱞᱮᱠᱷᱟᱱ ᱪᱤᱠᱤ ᱞᱟᱦᱟᱜᱼᱟ, ᱞᱟᱹᱭ ᱵᱤᱱ ᱥᱮ? ᱟᱨ ᱤᱧ ᱱᱤᱛᱚᱜ ᱱᱚᱰᱮ ᱥᱮᱪᱮᱫ ᱤᱧ ᱦᱮᱡ ᱟᱠᱟᱱᱟ, ᱟᱹᱰᱤ ᱨᱟᱹᱥᱠᱟᱹᱧ ᱟᱹᱭᱠᱟᱹᱣᱮᱫᱼᱟ ᱟᱹᱱᱤᱡ᱾ ᱚᱱᱠᱟᱜᱮ ᱤᱧ ᱨᱮᱱ ᱜᱟᱛᱮ ᱠᱚᱦᱚᱸ ᱡᱷᱚᱛᱚ ᱞᱟᱹᱭ ᱟᱠᱚᱣᱟᱹᱧ ᱡᱮ ᱱᱚᱰᱮ ᱵᱚᱱ ᱚᱞᱚᱜᱼᱟ, ᱱᱚᱰᱮ ᱵᱮᱥ ᱠᱚ ᱟᱵᱚᱣᱟᱜ ᱥᱟᱶᱛᱟ ᱵᱤᱥᱚᱭ ᱛᱮ, ᱞᱟᱹᱭ ᱞᱟᱠᱪᱟᱨ ᱵᱤᱥᱚᱭ ᱛᱮ ᱟᱹᱰᱤ ᱡᱳᱨ ᱠᱟᱛᱷᱟ ᱠᱚ ᱞᱟᱹᱭ ᱟᱠᱚ ᱠᱟᱱᱟ ᱟᱹᱱᱤᱡ᱾ ᱛᱚ ᱟᱞᱮ, ᱤᱧ ᱥᱮᱪᱮᱫ ᱞᱮᱱᱠᱷᱟᱱ, ᱟᱞᱮ ᱛᱤᱱᱟᱹᱜ ᱡᱚᱱ ᱞᱮ ᱥᱮᱪᱮᱫ ᱞᱮᱱᱠᱷᱟᱱ, ᱛᱟᱨᱯᱚᱨᱮ ᱟᱞᱮ ᱟᱨᱦᱚᱸ ᱮᱴᱟᱜ ᱜᱟᱛᱮ ᱠᱚᱞᱮ ᱥᱮᱪᱮᱫ ᱟᱠᱚᱣᱟ ᱟᱹᱱᱤᱡ᱾ ᱢᱮᱴᱨᱤᱠ ᱥᱴᱮᱱᱰᱟᱨᱰ ᱨᱤᱧ ᱚᱞᱚᱜ ᱠᱟᱱᱟ ᱟᱨ ᱱᱚᱰᱮ ᱢᱟᱱᱮ ᱥᱟᱱᱛᱟᱲᱤ ᱚᱞᱪᱤᱠᱤ ᱛᱮ ᱯᱟᱲᱦᱟᱣ ᱠᱟᱛᱮ ᱟᱹᱰᱤᱜᱟᱱ ᱟᱵᱚ ᱥᱟᱱᱛᱟᱲᱤ ᱥᱟᱶᱛᱟ ᱨᱮᱱᱟᱜ ᱞᱟᱭᱼᱞᱟᱠᱪᱟᱨ ᱤᱫᱤ ᱠᱟᱛᱮ ᱟᱹᱰᱤᱜᱟᱱ ᱥᱮᱪᱮᱫ, ᱟᱹᱰᱤᱜᱟᱱ ᱟᱪᱮᱫ ᱤᱧ ᱧᱟᱢ ᱟᱠᱟᱫᱼᱟ᱾ ᱟᱨ ᱤᱧ ᱵᱷᱟᱹᱵᱤᱭᱮᱫᱼᱟ ᱡᱮ ᱤᱧ ᱥᱟᱶᱛᱮ ᱟᱨᱦᱚᱸ ᱟᱰᱮ ᱴᱚᱞᱟ ᱟᱹᱛᱩ ᱯᱟᱲᱟ ᱨᱮᱱ ᱡᱚᱛᱚ ᱜᱤᱫᱽᱨᱟᱹ ᱠᱚ ᱤᱧ ᱞᱮᱠᱟ ᱚᱞᱪᱤᱠᱤ ᱛᱮ ᱯᱟᱲᱦᱟᱣ ᱠᱟᱛᱮ ᱟᱵᱚ ᱥᱟᱱᱛᱟᱲ ᱨᱮᱱᱟᱜ ᱞᱟᱭᱼᱞᱟᱠᱪᱟᱨ, ᱫᱷᱚᱨᱚᱢ ᱠᱟᱛᱷᱟ ᱪᱮᱫ ᱠᱟᱛᱮ ᱟᱵᱚ ᱟᱨ ᱠᱟᱹᱴᱤᱡ ᱪᱮᱛᱟᱱ ᱥᱮᱱ ᱡᱟᱦᱟᱸ ᱞᱮᱠᱟ ᱨᱮᱵᱚᱱ ᱨᱟᱠᱟᱵᱚᱜᱼᱟ, ᱚᱱᱟ ᱪᱮᱥᱴᱟ ᱨᱮᱵᱚᱱ ᱛᱟᱦᱮᱱ ᱢᱟ᱾ ᱱᱚᱣᱟ ᱜᱚᱱᱚᱴᱷᱚᱱ ᱫᱚ ᱦᱩᱭᱮᱱ ᱜᱮᱭᱟ ᱱᱟᱜ ᱠᱟᱪᱷᱟ ᱠᱟᱪᱷᱤ, ᱛᱟᱞᱟᱨᱮ 2 ᱥᱮᱨᱢᱟ ᱵᱚᱱᱫ ᱞᱮᱱᱟ, ᱛᱮᱦᱚᱸ 5 ᱥᱮᱨᱢᱟ ᱜᱟᱱ ᱫᱚ ᱠᱟᱪᱷᱟ ᱠᱟᱪᱷᱤ ᱦᱩᱭᱮᱱ ᱜᱮᱭᱟ᱾ ᱱᱚᱣᱟ ᱫᱚ ᱥᱟᱨᱱᱟ ᱴᱨᱟᱥᱴ ᱵᱷᱩᱵᱽᱱᱮᱥᱚᱨ ᱯᱟᱦᱴᱟ ᱠᱷᱚᱱᱟᱜ ᱟᱹᱠᱤᱱᱟᱜ ᱛᱟᱹᱨᱤ ᱨᱮᱜᱮ ᱛᱮᱦᱮᱧ ᱟᱞᱮ ᱥᱟᱨᱱᱟ ᱥᱮᱨᱮᱧ ᱥᱮᱪᱮᱫ ᱟᱠᱷᱲᱟ ᱵᱟᱨᱚ ᱢᱟᱹᱭᱤᱞ, ᱚᱱᱠᱟᱜᱮ ᱟᱨᱦᱚᱸ ᱟᱵᱚ ᱱᱚᱣᱟ ᱢᱚᱨᱚᱰᱟ ᱵᱞᱚᱠ ᱥᱟᱶᱛᱮ ᱮᱴᱟᱜ ᱵᱞᱚᱠ ᱠᱚᱨᱮ ᱦᱚᱸ ᱚᱱᱠᱟᱜᱮ ᱦᱤᱥᱟᱹᱵ ᱞᱮᱠᱷᱟᱱ ᱛᱩᱨᱩᱭ ᱥᱟᱛᱴᱤ ᱜᱚᱴᱟᱝ ᱜᱟᱱ ᱫᱚ ᱱᱟᱦᱟᱜ ᱢᱮᱱᱟᱜᱼᱟ᱾ ᱟᱨ ᱚᱱᱟᱨᱮ ᱜᱤᱫᱽᱨᱟᱹ ᱠᱚ ᱱᱚᱜᱼᱚᱭ ᱢᱟᱦᱟᱫᱮᱨ ᱦᱤᱞᱳᱜ ᱠᱷᱚᱱ ᱵᱤᱱᱤᱰ ᱠᱚ ᱮᱢᱮᱜᱼᱟ᱾ ᱛᱮᱦᱮᱧ ᱫᱚ ᱱᱟᱦᱟᱜ ᱵᱤᱱᱤᱰ ᱨᱮᱭᱟᱜ ᱥᱟᱹᱛ ᱢᱟᱦᱟ ᱠᱟᱱᱟ, ᱢᱩᱪᱟᱹᱫ ᱢᱟᱦᱟ ᱠᱟᱱᱟ᱾ ᱟᱫᱚ ᱟᱯᱮᱭᱟᱜ ᱡᱚᱥ ᱢᱟᱲᱟᱝ ᱥᱮᱫ ᱪᱮᱫ ᱯᱮ ᱩᱭᱦᱟᱹᱨᱟ? ᱟᱞᱮᱭᱟᱜ ᱡᱚᱥ ᱫᱚ ᱱᱚᱣᱟ ᱠᱟᱱᱟ ᱡᱮ ᱜᱩᱨᱩ ᱜᱚᱢᱠᱮ ᱛᱟᱹᱠᱤᱱ ᱨᱚᱦᱚᱭ ᱞᱮᱫ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱨᱟᱭᱨᱚᱝᱯᱩᱨ ᱨᱤᱧ ᱜᱚᱲᱦᱚᱱ ᱞᱮᱫᱼᱟ, ᱚᱱᱟ ᱜᱚᱲᱦᱚᱱ ᱨᱮᱭᱟᱜ ᱢᱤᱫ ᱢᱟᱰᱣᱟ, ᱢᱮᱱᱫᱚ ᱞᱟᱠᱪᱟᱨ ᱢᱟᱰᱣᱟ ᱥᱟᱵ ᱤᱫᱤ ᱠᱟᱛᱮᱫ, ᱚᱱᱟ ᱞᱟᱠᱪᱟᱨ ᱢᱟᱰᱣᱟ ᱨᱮ ᱱᱟᱦᱟᱜ ᱥᱟᱶ ᱛᱮᱜᱮ ᱨᱩ ᱮᱱᱮᱡ ᱥᱟᱶᱛᱮ ᱮᱡᱩᱠᱮᱥᱚᱱ ᱢᱮᱛᱷᱚᱰ, ᱢᱮᱱᱫᱚ ᱱᱚᱣᱟ ᱥᱤᱠᱠᱷᱟ ᱟᱨ ᱵᱟᱝ ᱚᱞᱚᱜ ᱞᱮ ᱚᱞ ᱦᱚᱪᱚᱭᱮᱫ ᱠᱚᱣᱟ ᱜᱤᱫᱽᱨᱟᱹ ᱠᱚ, ᱨᱩ ᱮᱱᱮᱡ ᱥᱮᱨᱮᱧ ᱥᱟᱶᱛᱮ ᱚᱞ ᱦᱚᱸᱞᱮ ᱪᱮᱫ ᱦᱚᱪᱚᱭᱮᱫ ᱠᱚᱣᱟ᱾ ᱱᱚᱜᱼᱚᱭ ᱱᱟᱦᱟᱜ ᱟᱜᱟᱢ ᱨᱮ ᱦᱩᱭᱩᱜ ᱠᱟᱱᱟ 2025, ᱢᱮᱱᱫᱚ 2025 ᱥᱟᱞ ᱨᱮᱱᱟᱜ ᱥᱮᱴᱮᱨᱚᱜ ᱠᱟᱱᱟ ᱜᱩᱨᱩ ᱜᱚᱢᱠᱮ ᱛᱟᱹᱠᱤᱱᱟᱜ 100 ᱥᱮᱨᱢᱟ ᱚᱞᱪᱤᱠᱤ ᱨᱮᱭᱟᱜ᱾ ᱚᱱᱟ ᱚᱞᱪᱤᱠᱤ ᱨᱮᱭᱟᱜ ᱫᱤᱥ ᱦᱩᱫᱤᱥ 100 ᱥᱮᱨᱢᱟ ᱯᱩᱨᱟᱹᱜ ᱡᱮᱢᱛᱤ ᱟᱹᱛᱩ ᱫᱤᱥᱚᱢ ᱨᱮ ᱡᱮᱛᱮ ᱜᱤᱫᱟᱹᱨ ᱠᱚ ᱢᱮᱱᱟᱜ ᱠᱚᱣᱟ ᱟᱨ ᱵᱟᱝ ᱯᱟᱹᱴᱷᱩᱣᱟᱹ ᱠᱚᱲᱟ ᱠᱩᱲᱤ ᱠᱚ ᱢᱮᱱᱟᱜ ᱠᱚᱣᱟ, ᱮᱴᱟᱜ ᱪᱤᱠᱤᱛᱮ ᱡᱟᱦᱟᱸᱭ ᱠᱚ ᱚᱞᱚᱜ ᱠᱟᱱᱟ, ᱩᱱᱠᱩ ᱠᱚ ᱪᱮᱫ ᱞᱮᱠᱟᱨᱮ ᱚᱞᱪᱤᱠᱤᱛᱮ ᱚᱞ ᱠᱟᱛᱮᱫ ᱟᱵᱚᱣᱟᱜ ᱥᱟᱶᱛᱟ ᱨᱮᱭᱟᱜ ᱨᱟᱭᱨᱤᱛ, ᱟᱹᱨᱤᱪᱟᱹᱞᱤ ᱠᱚᱨᱮᱱᱟᱜ ᱠᱟᱛᱷᱟ ᱠᱚ ᱵᱟᱲᱟᱭ ᱢᱟ ᱟᱨ ᱠᱚ ᱪᱮᱫ ᱢᱟ᱾ ᱟᱨ ᱱᱚᱣᱟ ᱠᱟᱛᱷᱟ ᱪᱮᱫ ᱞᱮᱱᱟ ᱱᱟᱜ ᱟᱵᱚᱣᱟᱜ ᱥᱟᱶᱛᱟ ᱨᱮᱭᱟᱜ ᱫᱷᱚᱨᱚᱢ ᱫᱚ ᱱᱟᱦᱟᱜ ᱛᱟᱦᱮᱱᱟ, ᱟᱨ ᱵᱟᱠᱷᱟᱱ ᱵᱟᱹᱭ ᱵᱟᱹᱭ ᱛᱮᱜᱮ ᱱᱟᱦᱟᱜ ᱵᱚᱱ ᱢᱟᱞᱚᱴᱚᱜᱼᱟ᱾ ᱚᱱᱟ ᱤᱫᱤ ᱠᱟᱛᱮᱫ ᱱᱚᱣᱟ 2025 ᱥᱟᱞ ᱡᱮ 100 ᱥᱮᱨᱢᱟ ᱯᱩᱨᱟᱹᱜ ᱠᱟᱱᱟ, ᱚᱱᱟ ᱫᱤᱥ ᱦᱩᱫᱤᱥ ᱫᱚᱦᱚ ᱠᱟᱛᱮᱫ ᱜᱮ ᱟᱹᱛᱩ ᱜᱚᱨᱟᱢ ᱨᱤᱱ ᱯᱟᱹᱴᱷᱩᱣᱟᱹ ᱠᱚᱴᱷᱮᱱ ᱱᱮᱦᱚᱨᱚᱜ ᱠᱟᱱᱟ, ᱥᱟᱱᱟᱢ ᱠᱚᱴᱷᱮᱱ ᱜᱮ ᱡᱮᱢᱚᱱ ᱚᱞ ᱪᱤᱠᱤ ᱛᱮᱵᱚᱱ ᱪᱮᱫᱚᱜ ᱢᱟ, ᱚᱱᱟᱜᱮ ᱟᱹᱞᱤᱧᱟᱜ ᱟᱹᱰᱤ ᱟᱹᱰᱤ ᱱᱮᱦᱚᱨ ᱛᱟᱦᱮᱸᱭᱮᱱᱟ᱾ ᱡᱷᱟᱲᱠᱷᱚᱸᱰ ᱯᱚᱱᱚᱛ ᱪᱟᱹᱠᱩᱞᱤᱭᱟᱹ ᱵᱞᱚᱠ ᱨᱮᱱᱟᱜ ᱪᱩᱦᱩᱴᱤ ᱟᱹᱛᱩ ᱨᱮ ᱯᱚᱞᱚᱢᱮᱱ ᱧᱤᱫᱟᱹ ᱦᱟᱹᱛᱤ ᱠᱚᱣᱟᱜ ᱩᱛᱯᱟᱛ᱾ ᱦᱟᱹᱛᱤ ᱠᱚᱣᱟᱜ ᱩᱛᱯᱟᱛ ᱛᱮ ᱨᱟᱹᱯᱩᱫ ᱟᱠᱟᱱᱟ ᱯᱮ ᱦᱚᱲᱟᱜ ᱚᱲᱟᱜ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱡᱟᱦᱟᱸ ᱞᱮᱠᱟ ᱦᱤᱥᱟᱹᱵ ᱛᱮ ᱦᱟᱹᱛᱤ ᱚᱸᱰᱮ ᱥᱮᱴᱮᱨ ᱠᱟᱛᱮ ᱩᱛᱯᱟᱛ ᱮᱫᱟ ᱠᱚ ᱠᱤᱪᱷᱩ ᱫᱤᱱ ᱠᱷᱚᱱ, ᱯᱷᱚᱨᱮᱥᱴ ᱰᱤᱯᱟᱨᱴᱢᱮᱱᱴ ᱦᱚᱸ ᱚᱱᱟ ᱤᱫᱤ ᱠᱟᱛᱮ ᱯᱟᱹᱣᱲᱤ ᱞᱟᱦᱟ ᱮᱠᱟᱞ ᱞᱟᱹᱠᱛᱤ ᱠᱟᱱ ᱜᱮᱭᱟ᱾ 50 ᱠᱷᱚᱱ ᱦᱚᱸ ᱡᱟᱹᱥᱛᱤ ᱦᱟᱹᱛᱤ ᱚᱱᱟ ᱫᱚᱞ ᱨᱮ ᱢᱮᱱᱟᱜ ᱟᱠᱟᱫ ᱠᱚᱣᱟ ᱢᱮᱱᱛᱮ ᱵᱟᱲᱟᱭᱚᱜ ᱠᱟᱱᱟ᱾ ᱟᱨ ᱚᱱᱟ ᱟᱹᱛᱩ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱱᱤᱛᱚᱜ ᱵᱚᱛᱚᱨ ᱨᱮ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱦᱤᱥᱟᱹᱵ ᱛᱮ ᱦᱟᱹᱛᱤ ᱠᱚ ᱱᱤᱛᱚᱜ ᱩᱛᱯᱟᱛ ᱛᱚᱸᱜᱮ ᱢᱮᱱᱟᱜ ᱟᱠᱟᱫᱼᱟ, ᱯᱚᱞᱚᱢᱮᱱ ᱠᱤᱪᱷᱩ ᱫᱤᱱ ᱦᱩᱭᱱᱟ, ᱚᱱᱟ ᱴᱚᱴᱷᱟ ᱨᱮ ᱦᱟᱹᱛᱤ ᱫᱚᱞ ᱥᱮᱴᱮᱨ ᱟᱠᱟᱱᱟ ᱠᱚ ᱟᱨ ᱩᱱᱠᱩᱣᱟᱜ ᱩᱛᱯᱟᱛ ᱠᱷᱟᱹᱛᱤᱨ ᱛᱮ ᱱᱤᱛᱚᱜ ᱦᱚᱲ ᱠᱚᱣᱟᱜ ᱜᱷᱟᱨᱚᱸᱡᱽ, ᱦᱚᱲ ᱠᱚᱣᱟᱜ ᱡᱩᱫᱤ ᱵᱚᱱ ᱚᱲᱟᱜ ᱵᱚᱱ ᱢᱮᱱᱟ, ᱚᱱᱟ ᱨᱟᱹᱯᱩᱫ ᱟᱠᱟᱱ ᱛᱟᱦᱮᱱᱟ᱾ ᱟᱨ ᱚᱱᱟ ᱥᱟᱶ ᱥᱟᱶᱛᱮ ᱩᱱᱠᱩ ᱦᱟᱹᱛᱤ ᱠᱚ ᱠᱷᱟᱹᱛᱤᱨ ᱛᱮ ᱦᱚᱲ ᱠᱚ ᱟᱭᱢᱟ ᱵᱚᱛᱚᱨ ᱨᱮᱦᱚᱸ ᱢᱮᱱᱟᱜ ᱠᱚᱣᱟ᱾ ᱱᱚᱣᱟ ᱫᱚ ᱦᱟᱹᱛᱤ ᱢᱟᱦᱫᱮᱨ ᱦᱤᱞᱳᱜ ᱦᱚᱸ ᱟᱨ ᱦᱚᱞᱟ ᱦᱚᱸ᱾ ᱢᱟᱦᱫᱮᱨ ᱦᱤᱞᱳᱜ ᱫᱚ ᱚᱞᱯᱚ, ᱦᱚᱞᱟ ᱫᱚ ᱜᱚᱴᱟ᱾ ᱜᱚᱴᱟ ᱠᱚ ᱨᱟᱹᱯᱩᱫ ᱪᱟᱵᱟ ᱟᱠᱟᱫᱟ᱾ ᱦᱮᱸ᱾ ᱪᱮᱫ ᱠᱚᱠᱚ ᱡᱚᱢ ᱟᱠᱟᱫᱟ? ᱦᱩᱲᱩ ᱠᱚ, ᱪᱟᱣᱞᱮ ᱠᱚ, ᱠᱷᱚᱫᱮ ᱠᱚ᱾ ᱦᱮᱸ, ᱡᱟᱦᱟᱸ ᱛᱤᱱᱟᱹᱜ ᱛᱟᱦᱮᱸ ᱠᱟᱱᱟ ᱡᱚᱛᱚ ᱠᱚ ᱡᱚᱢ ᱟᱠᱟᱫᱟ᱾ ᱡᱚᱛᱚ ᱠᱚ ᱡᱚᱢ ᱟᱠᱟᱫᱼᱟ᱾ ᱟᱨ ᱠᱩᱸᱭᱰᱤ ᱞᱤᱧ ᱨᱚᱦᱚᱲ ᱞᱮᱫ ᱛᱟᱦᱮᱸᱫᱼᱟ᱾ ᱚᱱᱟ ᱠᱚᱦᱚᱸ ᱠᱚ ᱡᱚᱢ ᱚᱱᱟ ᱠᱚᱦᱚᱸ ᱠᱚ ᱡᱚᱢ ᱟᱠᱟᱫᱼᱟ᱾ ᱦᱟᱹᱛᱤ ᱠᱚ ᱦᱮᱡ ᱞᱮᱱᱟ ᱞᱟᱹᱭᱮᱫ ᱠᱚ ᱚᱱᱠᱟ ᱫᱚ 16ᱴᱤ᱾ 16ᱴᱤ? ᱦᱮᱸ, ᱟᱨᱚ ᱠᱚ ᱞᱟᱹᱭᱮᱫᱼᱟ ᱦᱟᱱᱛᱮ 70ᱴᱤ, ᱟᱨᱚ ᱦᱟᱱᱛᱮ ᱱᱟᱛᱮᱜ ᱠᱟᱱᱟ ᱥᱮ ᱠᱚ᱾ ᱟᱪᱪᱷᱟ, ᱟᱪᱪᱷᱟ᱾ ᱞᱮᱠᱷᱟ ᱦᱚᱲ ᱦᱚᱸ ᱵᱟᱠᱚ ᱞᱮᱠᱷᱟ ᱫᱟᱲᱮᱭᱟᱠᱚ ᱠᱟᱱᱟ᱾ ᱦᱮᱸ᱾ ᱦᱟᱹᱛᱤ ᱠᱚ ᱨᱟᱹᱯᱩᱫ ᱟᱠᱟᱫᱼᱟ᱾ ᱛᱤᱱᱟᱹᱜ ᱜᱟᱱ ᱦᱟᱹᱛᱤ ᱠᱚ ᱦᱮᱡ ᱞᱮᱱᱟ? ᱢᱟᱦᱫᱮᱨ ᱦᱤᱞᱳᱜ ᱵᱟᱨᱭᱟ ᱥᱮᱬᱟ ᱥᱮᱬᱟ ᱦᱟᱹᱛᱤ ᱠᱤᱱ ᱦᱮᱡ ᱞᱮᱱᱟ, ᱟᱨ ᱛᱮᱦᱮᱧ ᱪᱟᱞᱟᱣᱮᱱ ᱧᱤᱫᱟᱹ ᱫᱚ ᱯᱩᱱᱭᱟ ᱦᱟᱹᱛᱤ ᱛᱮ ᱜᱚᱴᱟ ᱠᱚ ᱨᱟᱹᱯᱩᱫ ᱪᱟᱵᱟ ᱟᱠᱟᱫ᱾ ᱡᱚᱛᱚᱣᱟᱜ ᱚᱲᱟᱜ ᱨᱮ ᱡᱟᱦᱟᱸ ᱛᱤᱱᱟᱹᱜ ᱛᱟᱦᱮᱸ ᱠᱟᱱᱟ, ᱡᱚᱛᱚ ᱠᱚ ᱡᱚᱢ ᱤᱫᱤ ᱠᱮᱫ᱾ ᱦᱩᱲᱩ ᱪᱟᱣᱞᱮ ᱠᱚ? ᱦᱚᱸ᱾ ᱟᱪᱪᱷᱟ, ᱱᱤᱛᱚᱜ ᱟᱹᱵᱤᱱᱟᱜ ᱡᱚᱢᱟᱜ ᱪᱮᱫ ᱠᱚ ᱢᱮᱱᱟᱜᱼᱟ ᱥᱮ? ᱪᱮᱫ ᱦᱚᱸ ᱵᱟᱹᱱᱩᱜ ᱟᱱᱟ, ᱠᱷᱟᱹᱞᱤ ᱚᱱᱮ ᱦᱚᱲ ᱴᱷᱮᱱ ᱠᱚᱭ ᱠᱟᱛᱮ ᱡᱚᱢ ᱦᱩᱭᱩᱜ ᱛᱟᱹᱞᱤᱧᱟ᱾ ᱟᱨ ᱯᱷᱚᱨᱮᱥᱴ ᱵᱟᱞᱟ ᱠᱚ ᱦᱮᱡ ᱞᱮᱱᱟ? ᱦᱮᱡ ᱞᱮᱱᱟ ᱠᱚ, ᱦᱚᱞᱟ ᱦᱚᱸᱠᱚ ᱦᱮᱡᱼᱟ, ᱛᱮᱦᱮᱧ ᱦᱚᱸᱠᱚ ᱦᱮᱡᱼᱟ᱾ ᱩᱱᱠᱩ ᱠᱚ ᱞᱟᱹᱭᱟ, "ᱦᱟᱯᱮ ᱧᱮᱞᱮᱜᱼᱟ ᱞᱮ, ᱡᱩᱫᱤ ᱢᱮᱱᱟᱜ ᱠᱷᱟᱱ ᱞᱮ ᱟᱹᱜᱩ ᱦᱚᱴᱚ ᱟᱹᱵᱤᱱᱟ᱾" ᱟᱪᱪᱷᱟ, ᱱᱚᱣᱟ ᱥᱩᱨ ᱥᱩᱯᱩᱨ ᱨᱮ ᱦᱟᱹᱛᱤ ᱢᱮᱱᱟᱜ ᱠᱚᱜᱮᱭᱟ? ᱢᱮᱱᱟᱜ ᱠᱚᱜᱮᱭᱟ᱾ ᱛᱤᱱᱟᱹᱜ ᱜᱟᱱ ᱢᱮᱱᱟᱜ ᱠᱚᱣᱟ? ᱮᱠᱷᱚᱱ ᱵᱤᱨ ᱨᱮ ᱢᱮᱱᱟᱜ ᱠᱚᱣᱟ, ᱚᱱᱟ ᱫᱚ ᱞᱟᱹᱭ ᱫᱚ ᱢᱩᱥᱠᱤᱞ ᱜᱮᱭᱟ, ᱵᱟᱹᱠᱤ ᱢᱮᱱᱟᱜ ᱠᱚᱣᱟ᱾ ᱟᱱᱫᱟᱡᱽ ᱛᱮ? ᱟᱱᱫᱟᱡᱽ ᱛᱮ ᱢᱚᱴᱟᱢᱩᱴᱤ 30-40ᱴᱤ ᱜᱮ ᱮᱠᱷᱚᱱᱳ ᱢᱮᱱᱟᱜ ᱠᱚᱜᱮᱭᱟ᱾ ᱟᱹᱞᱤᱧᱟᱜ ᱯᱚᱧᱪᱟᱭᱮᱛ ᱪᱷᱮᱛᱨᱚ ᱛᱮ ᱵᱟᱝᱜᱟᱞ ᱫᱤᱥᱚᱢ ᱥᱮᱱ ᱠᱷᱚᱱᱟᱜ ᱞᱟᱜᱽᱵᱷᱟᱜᱽ 70 ᱠᱷᱚᱱ ᱵᱮᱥᱤ ᱦᱟᱹᱛᱤ ᱠᱚ ᱵᱚᱞᱚ ᱦᱮᱡ ᱟᱠᱟᱱᱟ᱾ ᱟᱨ ᱢᱟᱦᱫᱮᱨ ᱟᱹᱭᱩᱵ ᱟᱨ ᱦᱚᱞᱟ ᱟᱹᱭᱩᱵ ᱵᱟᱨᱥᱤᱧ ᱛᱮ ᱯᱮ ᱯᱩᱱᱭᱟᱹ ᱚᱲᱟᱜ ᱠᱚᱦᱚᱸ ᱠᱚ ᱨᱟᱹᱯᱩᱫ ᱟᱠᱟᱫᱼᱟ᱾ ᱚᱱᱟ ᱞᱟᱹᱜᱤᱫ ᱛᱮ ᱛᱮᱦᱮᱧ ᱯᱚᱨᱤᱵᱟᱨ ᱥᱟᱞᱟᱜ ᱞᱤᱧ ᱧᱟᱯᱟᱢ ᱞᱤᱧ ᱪᱟᱞᱟᱣ ᱞᱮᱱᱟ ᱟᱨ ᱥᱟᱶᱛᱮ ᱯᱷᱚᱨᱮᱥᱴ ᱰᱤᱯᱟᱨᱴᱢᱮᱱᱴ ᱨᱮ ᱱᱚᱰᱮ ᱵᱤᱵᱷᱟᱜᱽ ᱥᱟᱞᱟᱜ ᱜᱟᱯᱟᱞᱢᱟᱨᱟᱣ ᱠᱟᱛᱮ ᱞᱤᱧ ᱦᱮᱡ ᱮᱱᱟ ᱟᱨ ᱥᱚᱨᱠᱟᱨᱤ ᱥᱚᱦᱟᱭᱚᱛᱟ ᱞᱟᱹᱜᱤᱫ ᱞᱤᱧ ᱠᱩᱨᱩᱢᱩᱴᱩ ᱞᱤᱧ ᱪᱮᱥᱴᱟ ᱟᱠᱟᱫᱼᱟ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱵᱮᱛᱠᱩᱸᱫᱽᱨᱤ ᱵᱤᱨᱫᱟᱹᱜᱟᱲ ᱨᱮᱱᱟᱜ ᱫᱤᱥᱚᱢ ᱡᱟᱦᱮᱨ ᱜᱟᱲ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱥᱮᱱ ᱠᱷᱚᱱ ᱩᱱᱠᱩ ᱠᱚᱣᱟᱜ ᱠᱩᱨᱩᱢᱩᱴᱩ ᱛᱮ ᱦᱩᱭ ᱥᱟᱹᱛ ᱟᱠᱟᱱᱟ ᱢᱟᱜ ᱢᱚᱬᱮ ᱵᱚᱸᱜᱟ ᱵᱩᱨᱩ᱾ ᱟᱨ ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ ᱟᱥᱮᱠᱟ ᱯᱟᱥᱴᱟ ᱥᱮᱱ ᱠᱷᱚᱱ ᱟᱭᱢᱟ ᱠᱩᱨᱩᱢᱩᱴᱩ ᱢᱟ ᱛᱟᱦᱮᱱ ᱠᱟᱱ ᱜᱮᱭᱟ, ᱟᱨ ᱢᱟᱜ ᱢᱚᱬᱮ ᱣᱮᱥᱴ ᱵᱮᱝᱜᱚᱞ ᱯᱚᱱᱚᱛ ᱨᱮ ᱱᱤᱛᱚᱜ ᱛᱚᱸᱜᱮ ᱦᱚᱸ ᱢᱮᱱᱟᱜ ᱟᱠᱟᱫᱼᱟ᱾ ᱟᱨ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱦᱩᱭᱩᱜ ᱠᱟᱱᱟ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱵᱮᱛᱠᱩᱸᱫᱽᱨᱤ ᱵᱤᱨᱫᱟᱹᱜᱟᱲ ᱨᱮᱱᱟᱜ ᱫᱤᱥᱚᱢ ᱡᱟᱦᱮᱨ ᱜᱟᱲ ᱨᱮᱱᱟᱜ ᱱᱚᱣᱟ ᱪᱤᱛᱟᱹᱨ ᱵᱚᱱ ᱧᱮᱞᱮᱜᱼᱟ᱾ ᱱᱚᱣᱟ ᱫᱚ ᱵᱮᱛᱠᱩᱸᱫᱽᱨᱤ ᱵᱤᱨᱫᱟᱹᱜᱟᱲ ᱫᱤᱥᱚᱢ ᱢᱟᱜ ᱢᱚᱬᱮ ᱠᱟᱱᱟ᱾ ᱚᱱᱟ ᱞᱮᱠᱟᱛᱮ ᱦᱚᱞᱟ ᱫᱚ ᱩᱢ ᱛᱟᱦᱮᱸ ᱠᱟᱱ ᱛᱟᱞᱮᱭᱟ, ᱛᱮᱦᱮᱧ ᱫᱚ ᱱᱚᱜᱼᱚᱭ ᱥᱟᱹᱨᱫᱤ ᱠᱟᱱᱟ᱾ ᱟᱪᱪᱷᱟ, ᱱᱚᱣᱟ ᱫᱚ ᱩᱫᱽᱡᱳᱜᱽ ᱫᱚ ᱚᱠᱚᱭ ᱛᱟᱦᱮᱱᱟ? ᱱᱚᱣᱟ ᱠᱩᱨᱩᱢᱩᱴᱩ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱜ ᱠᱩᱨᱩᱢᱩᱴᱩ ᱛᱮ ᱦᱟᱱᱮ ᱜᱩᱨᱩ ᱜᱚᱢᱠᱮ ᱱᱚᱰᱮ 1977 ᱥᱟᱞ ᱨᱮ ᱦᱮᱡ ᱞᱮᱱ ᱫᱚᱭ, ᱱᱚᱰᱮ ᱵᱤᱨᱫᱟᱹᱜᱟᱲ ᱨᱮᱭᱟᱜ ᱢᱤᱫᱴᱟᱝ ᱵᱩᱱᱤᱭᱟᱹᱫ ᱫᱷᱤᱨᱤ ᱵᱤᱫ ᱦᱚᱴᱚ ᱞᱮᱫᱟ᱾ ᱩᱱ ᱚᱠᱛᱚ ᱜᱮ ᱱᱚᱰᱮ ᱵᱚᱸᱜᱟ ᱵᱩᱨᱩ ᱠᱚ ᱛᱷᱟᱯᱚᱱ ᱦᱚᱴᱚ ᱞᱮᱫ ᱠᱚᱣᱟ᱾ ᱟᱫᱚ ᱚᱱᱟ ᱞᱮᱠᱟ ᱛᱮᱜᱮ ᱱᱚᱰᱮ ᱡᱮᱢᱚᱱ ᱵᱤᱫᱩ ᱪᱟᱸᱫᱟᱱ ᱵᱚᱸᱜᱟ ᱵᱩᱨᱩ ᱢᱮᱱᱟᱜ ᱠᱚᱣᱟ, ᱠᱟᱹᱯᱤ ᱜᱚᱸᱥᱟᱭ ᱢᱮᱱᱟᱭᱟ, ᱥᱟᱶᱛᱮ ᱱᱚᱰᱮ ᱫᱤᱥᱚᱢ ᱨᱮᱱ ᱵᱚᱸᱜᱟ ᱵᱩᱨᱩ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱱᱚᱰᱮ ᱠᱚ ᱛᱷᱟᱯᱚᱱ ᱦᱚᱴᱚ ᱟᱠᱟᱫ ᱠᱚᱣᱟᱭ᱾ ᱟᱨ ᱚᱱᱟ ᱨᱮᱭᱟᱜ ᱜᱮ ᱛᱮᱦᱮᱧ ᱫᱚ ᱱᱚᱜᱼᱚᱭ 5 ᱥᱮᱨᱢᱟ ᱛᱟᱭᱚᱢ, ᱫᱤᱱ ᱠᱟᱞᱚᱢ ᱛᱟᱦᱮᱸ ᱠᱟᱱᱟ, ᱢᱮᱱᱠᱷᱟᱱ ᱚᱱᱟ ᱠᱳᱵᱷᱤᱰ ᱠᱷᱟᱹᱛᱤᱨ ᱛᱮ ᱚᱱᱟ ᱫᱚ ᱵᱟᱝ ᱦᱩᱭ ᱠᱟᱱᱟ᱾ ᱱᱮᱥ ᱚᱱᱟ ᱫᱚᱞᱮ ᱯᱮᱨᱮᱡ ᱠᱮᱫ ᱠᱚᱣᱟ ᱢᱟᱜ ᱢᱚᱬᱮ᱾ ᱦᱮᱸ, ᱢᱟᱹᱡᱷᱤ ᱵᱟᱵᱟ ᱠᱚᱫᱚ ᱜᱚᱲᱚ ᱥᱚᱯᱚᱦᱚᱫ ᱨᱮᱫᱚ ᱢᱮᱱᱟᱜ ᱠᱚᱜᱮᱭᱟ, ᱢᱮᱱᱠᱷᱟᱱ ᱱᱚᱰᱮ ᱫᱚ ᱱᱚᱣᱟ ᱥᱩᱨ ᱥᱩᱯᱩᱨ ᱡᱟᱦᱟᱸ ᱛᱤᱱᱟᱹᱜ ᱢᱟᱹᱡᱷᱤ ᱠᱚ ᱢᱮᱱᱟᱜ ᱠᱚᱣᱟ, ᱡᱷᱚᱛᱚ ᱜᱮ ᱠᱚᱢ ᱵᱮᱥᱤ ᱜᱚᱲᱚ ᱨᱮᱫᱚ ᱢᱮᱱᱟᱜ ᱠᱚᱜᱮᱭᱟ᱾ ᱢᱮᱱᱠᱷᱟᱱ ᱢᱩᱞ ᱡᱟᱦᱟᱸ ᱠᱟᱹᱢᱤᱭᱟᱹ ᱠᱩᱢᱩᱴ, ᱚᱱᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱠᱟᱹᱢᱤᱭᱟᱹ ᱠᱩᱢᱩᱴ ᱠᱟᱱ ᱜᱮᱭᱟ, ᱩᱱᱠᱩ ᱜᱮ ᱱᱚᱣᱟ ᱫᱚᱠᱚ ᱛᱚᱨᱟᱣ ᱮᱫᱟ ᱠᱟᱹᱢᱤ ᱫᱚ᱾ ᱵᱟᱝ, ᱱᱚᱣᱟ ᱫᱚ ᱵᱚᱪᱷᱚᱨ ᱵᱚᱪᱷᱚᱨ ᱫᱚ ᱵᱟᱝ ᱦᱩᱭᱩᱜᱼᱟ᱾ ᱱᱚᱣᱟ ᱫᱚ 5 ᱥᱮᱨᱢᱟ ᱵᱟᱫᱽ ᱨᱮ ᱱᱚᱣᱟ ᱢᱟᱜ ᱢᱚᱬᱮ ᱠᱟᱹᱢᱤ ᱫᱚ ᱦᱩᱭᱩᱜᱼᱟ᱾ ᱢᱮᱱᱠᱷᱟᱱ ᱵᱟᱦᱟ ᱚᱠᱛᱚ ᱨᱮᱫᱚ ᱵᱟᱦᱟ ᱫᱚᱞᱮ ᱟᱬᱜᱚ ᱠᱟᱜ ᱠᱟᱱ ᱜᱮᱭᱟ᱾ ᱟᱨ ᱤᱱᱟᱹ ᱵᱮᱜᱚᱨ ᱱᱚᱰᱮ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱢᱮᱱᱟᱜ ᱠᱚᱫᱚ, ᱠᱟᱹᱯᱤ ᱜᱚᱸᱥᱟᱭ, ᱱᱩᱠᱩ ᱫᱚ ᱵᱚᱪᱷᱚᱨ ᱵᱚᱪᱷᱚᱨ ᱜᱮ ᱢᱟᱜᱽ ᱠᱩᱱᱟᱹᱢᱤ ᱨᱮᱞᱮ ᱯᱮᱨᱮᱡ ᱠᱚᱣᱟ᱾ ᱫᱤᱥᱚᱢ ᱨᱮᱱᱟᱜ ᱫᱟᱬᱟ ᱠᱟᱛᱮ ᱡᱟᱦᱟᱸ ᱚᱱᱟ ᱟᱹᱛᱩ ᱢᱟᱜ ᱢᱚᱬᱮ ᱡᱟᱦᱟᱸ ᱠᱚ ᱦᱩᱭᱩᱜᱼᱟ, ᱚᱸᱰᱮ ᱫᱚ ᱟᱹᱛᱩ ᱦᱚᱲ ᱜᱮᱠᱚ ᱥᱟᱯᱲᱟᱣᱟ ᱟᱨ ᱚᱱᱟ ᱫᱚ ᱢᱟᱹᱡᱷᱤ ᱛᱟᱹᱨᱤ ᱨᱮ ᱦᱩᱭᱩᱜᱼᱟ᱾ ᱟᱨ ᱱᱚᱰᱮᱱᱟᱜ ᱢᱟᱜ ᱢᱚᱬᱮ ᱫᱚ ᱵᱤᱨᱫᱟᱹᱜᱟᱲ ᱫᱤᱥᱚᱢ ᱢᱟᱜ ᱢᱚᱬᱮ ᱠᱟᱱᱟ᱾ ᱱᱚᱰᱮ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱮ ᱥᱟᱯᱲᱟᱣᱟᱭ, ᱢᱮᱱᱠᱷᱟᱱ ᱚᱱᱟ ᱛᱟᱹᱨᱤ ᱨᱮᱜᱮ ᱵᱚᱸᱜᱟ ᱵᱩᱨᱩ ᱠᱩᱢᱩᱴ ᱡᱟᱦᱟᱸ ᱢᱮᱱᱟᱜ ᱠᱟᱫᱟ, ᱩᱱᱠᱩ ᱫᱮᱠᱷᱵᱷᱟᱞ ᱨᱮᱠᱚ ᱛᱟᱦᱮᱱᱟ᱾ ᱩᱱᱠᱩ ᱜᱮ ᱟᱯᱰᱮᱴ ᱮᱛᱚᱦᱚᱵ ᱠᱷᱚᱱ ᱢᱩᱪᱟᱹᱫ ᱫᱷᱟᱹᱵᱤᱡ ᱠᱚ ᱧᱮᱞ ᱥᱟᱢᱴᱟᱣᱟ᱾ ᱢᱟᱛᱠᱚᱢ ᱰᱟᱹᱦᱤ ᱨᱮ ᱢᱟᱨᱟᱜ ᱫᱩᱠᱤᱱ ᱛᱚᱯᱚᱫ ᱠᱟᱱ, ᱢᱟᱛᱠᱚᱢ ᱰᱟᱹᱦᱤ ᱨᱮ ᱢᱟᱨᱟᱜ ᱫᱩᱠᱤᱱ ᱛᱚᱯᱚᱫ ᱠᱟᱱ᱾ ᱱᱮᱥᱮ ᱵᱟᱹᱵᱩ ᱠᱷᱚᱲ ᱡᱩᱴᱤ ᱠᱚᱴᱟᱭ ᱢᱮ, ᱠᱟᱞᱚᱢ ᱵᱟᱹᱵᱩᱭ ᱥᱟᱶᱟᱭᱟ᱾ ᱱᱮᱥᱮ ᱵᱟᱹᱵᱩ ᱠᱷᱚᱲ ᱡᱩᱴᱤ ᱠᱚᱴᱟᱭ ᱢᱮ, ᱠᱟᱞᱚᱢ ᱵᱟᱹᱵᱩᱭ ᱥᱟᱶᱟᱭᱟ᱾ ᱟᱹᱫᱤᱵᱟᱹᱥᱤ ᱛᱤᱨᱞᱟᱹ ᱪᱮᱛᱟᱱ ᱨᱮ ᱢᱤᱫ ᱚ-ᱟᱹᱫᱤᱵᱟᱹᱥᱤᱭᱟᱜ ᱱᱟᱦᱟᱪᱟᱨ᱾ ᱦᱚᱞᱟ ᱜᱩᱲᱢᱟᱹ ᱟᱹᱛᱩ ᱨᱤᱱᱤᱡ ᱫᱩᱞᱤ ᱦᱮᱢᱵᱨᱚᱢ ᱪᱮᱛᱟᱱ ᱨᱮ ᱢᱤᱫᱴᱟᱝ ᱚ-ᱟᱹᱫᱤᱵᱟᱹᱥᱤ ᱦᱚᱲ ᱫᱟᱞ ᱛᱚᱞ ᱟᱠᱟᱫᱮᱭᱟᱭ, ᱡᱟᱦᱟᱸ ᱠᱷᱟᱹᱛᱤᱨ ᱛᱮ ᱩᱱᱤ ᱜᱷᱟᱹᱞ ᱟᱠᱟᱱᱟᱭ᱾ ᱱᱤᱛᱚᱜ ᱫᱚ ᱦᱟᱥᱯᱟᱛᱟᱞ ᱨᱮ ᱩᱱᱤ ᱵᱷᱚᱨᱛᱤ ᱟᱠᱟᱫᱮᱭᱟ ᱠᱚ ᱛᱤᱠᱪᱷᱟᱹ ᱞᱟᱹᱜᱤᱫ ᱛᱮ᱾ ᱢᱮᱱᱠᱷᱟᱱ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱨᱮᱱᱟᱜ ᱨᱚᱵᱤᱱᱫᱨᱚ ᱯᱟᱨᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ ᱱᱚᱣᱟ ᱤᱫᱤ ᱠᱟᱛᱮ ᱢᱤᱫᱴᱟᱝ ᱫᱩᱯᱲᱩᱵ ᱞᱮᱱ ᱛᱟᱦᱮᱸ ᱠᱚ ᱫᱚᱦᱚ ᱞᱮᱫ ᱛᱟᱦᱮᱸᱱ ᱠᱚ᱾ ᱚᱱᱟ ᱥᱟᱶ ᱥᱟᱶᱛᱮ ᱩᱱᱤ ᱦᱚᱲ ᱞᱚᱜᱚᱱ ᱠᱷᱚᱱ ᱞᱚᱜᱚᱱ ᱠᱚ ᱟᱨᱮᱥᱴ ᱮᱢᱟ, ᱚᱱᱟ ᱤᱫᱤ ᱠᱟᱛᱮ ᱦᱚᱸ ᱟᱠᱚ ᱫᱟᱹᱵᱤ ᱦᱚᱸᱠᱚ ᱫᱚᱦᱚ ᱟᱠᱟᱫᱼᱟ᱾ ᱟᱨ ᱱᱚᱣᱟ ᱦᱚᱸᱠᱚ ᱴᱷᱟᱲᱚ ᱜᱚᱴᱟ ᱞᱮᱫ ᱛᱟᱦᱮᱸᱱ, ᱡᱟᱦᱟᱸ ᱞᱮᱠᱟ ᱦᱤᱥᱟᱹᱵ ᱛᱮ ᱱᱤᱛᱚᱜ ᱩᱱᱤ ᱠᱩᱲᱤ ᱦᱚᱯᱚᱱ ᱫᱟᱞ ᱛᱚᱞ ᱟᱠᱟᱫᱮᱭᱟ ᱠᱚ, ᱚᱱᱟ ᱤᱫᱤ ᱠᱟᱛᱮ ᱞᱚᱜᱚᱱ ᱠᱷᱚᱱ ᱞᱚᱜᱚᱱ ᱯᱩᱞᱤᱥ ᱯᱟᱹᱣᱲᱤ ᱞᱟᱦᱟᱭ ᱢᱟᱭ ᱟᱨ ᱱᱚᱣᱟ ᱠᱚ ᱵᱟᱵᱚᱫ ᱛᱮ ᱪᱮᱫ ᱞᱮᱠᱟ ᱯᱩᱞᱤᱥ ᱟᱞᱚᱭ ᱵᱤᱞᱚᱢ ᱢᱟ ᱟᱨ ᱩᱱᱤ ᱰᱷᱮᱨ ᱠᱷᱚᱱ ᱰᱷᱮᱨ ᱥᱟᱹᱥᱛᱤ ᱧᱟᱢ ᱢᱟᱭ, ᱚᱱᱟ ᱢᱤᱫᱴᱟᱝ ᱠᱩᱨᱩᱢᱩᱴᱩ ᱟᱠᱚᱣᱟᱜ ᱢᱮᱱᱟᱜ ᱟᱠᱟᱫ᱾ ᱱᱚᱣᱟ ᱫᱩᱯᱲᱩᱵ ᱛᱟᱞᱟᱛᱮ ᱱᱚᱣᱟ ᱠᱟᱛᱷᱟ ᱠᱚ ᱞᱟᱹᱭ ᱥᱚᱫᱚᱨ ᱞᱮᱫ ᱛᱟᱦᱮᱸᱫ᱾ ᱟᱨ ᱩᱱᱤ ᱛᱤᱨᱞᱟᱹ ᱫᱚ ᱱᱤᱛᱚᱜ ᱡᱷᱟᱲᱜᱨᱟᱢ ᱨᱮᱱᱟᱜ ᱥᱩᱯᱟᱨ ᱥᱯᱮᱥᱟᱞᱤᱴᱤ ᱦᱚᱥᱯᱤᱴᱟᱞ ᱨᱮ, ᱥᱩᱯᱟᱨ ᱦᱚᱥᱯᱤᱴᱟᱞ ᱨᱮ ᱵᱷᱚᱨᱛᱤ ᱢᱮᱱᱟᱜ ᱟᱠᱟᱫᱮᱭᱟ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱱᱟᱜ ᱜᱩᱲᱟᱵᱟᱱᱫᱟ ᱵᱚᱱᱚᱛ ᱨᱮ ᱡᱟᱦᱟᱸ ᱠᱟᱱᱰᱨᱟ ᱯᱟᱛᱷᱚᱨ ᱢᱮᱱᱟᱜ ᱟᱠᱟᱫᱼᱟ, ᱚᱸᱰᱮ ᱢᱤᱫᱴᱟᱝ ᱫᱩᱯᱲᱩᱵ ᱦᱩᱭ ᱥᱟᱹᱛ ᱟᱠᱟᱱᱟ᱾ ᱛᱮᱦᱮᱧ 11 ᱜᱚᱴᱟᱝ ᱢᱚᱣᱡᱟ ᱨᱤᱱ ᱢᱟᱹᱡᱷᱤ ᱵᱟᱵᱟ ᱠᱚ ᱱᱚᱣᱟ ᱫᱩᱯᱲᱩᱵ ᱨᱮᱠᱚ ᱥᱮᱞᱮᱫ ᱞᱮᱱ ᱛᱟᱦᱮᱸᱱ᱾ ᱚᱱᱟ ᱥᱩᱨ ᱥᱩᱯᱩᱨ ᱟᱹᱛᱩ ᱢᱮᱱᱫᱚ ᱞᱟᱞᱞᱟ ᱵᱷᱟᱥᱟ, ᱵᱟᱹᱣᱴᱤᱭᱟᱹ, ᱥᱟᱶᱛᱮ ᱯᱟᱦᱟᱲᱯᱩᱨ, ᱚᱱᱟ ᱥᱟᱶᱛᱮ ᱱᱮᱠᱲᱟ ᱰᱩᱝᱨᱤ, ᱱᱚᱣᱟ ᱟᱨ ᱚᱱᱟ ᱥᱩᱨ ᱥᱩᱯᱩᱨ ᱡᱟᱦᱟᱸ ᱟᱹᱛᱩ ᱠᱚ ᱢᱮᱱᱟᱜᱼᱟ, ᱚᱱᱟ ᱠᱚᱨᱮᱱ ᱢᱟᱹᱡᱷᱤ ᱠᱚᱠᱚ ᱥᱮᱴᱮᱨ ᱞᱮᱱ ᱛᱟᱦᱮᱸᱱ ᱟᱨ ᱟᱹᱛᱩ ᱦᱚᱲ ᱦᱚᱸᱠᱚ ᱦᱮᱡ ᱞᱮᱱ ᱛᱟᱦᱮᱸᱱ᱾ ᱯᱷᱤᱯᱛᱷ ᱥᱤᱰᱤᱭᱩᱞ ᱨᱮᱱᱟᱜ ᱚᱱᱟ ᱫᱚ ᱴᱚᱴᱷᱟ ᱠᱟᱱᱟ, ᱢᱮᱱᱠᱷᱟᱱ ᱡᱟᱦᱟᱸ ᱛᱤᱱᱟᱹᱜ ᱱᱤᱛᱚᱜ ᱟᱠᱚ ᱠᱷᱚᱵᱚᱨ ᱠᱚ ᱧᱟᱢ ᱟᱠᱟᱫ ᱵᱟᱝ ᱵᱟᱲᱟᱭ ᱟᱠᱟᱫ ᱟᱠᱚ, ᱟᱹᱢᱟᱹᱞᱤᱭᱟᱹ ᱠᱚ ᱱᱚᱝᱠᱟ ᱦᱩᱭ ᱠᱟᱱᱟ, ᱦᱮᱡ ᱟᱠᱟᱱ ᱛᱟᱦᱮᱸᱱ ᱠᱚ ᱠᱳᱢᱯᱟᱱᱤ ᱵᱮᱱᱟᱣ ᱧᱩᱛᱩᱢ ᱛᱮ ᱟᱠᱚ ᱦᱟᱥᱟ ᱠᱚ ᱦᱟᱢᱮᱴᱮᱜᱼᱟ᱾ ᱪᱮᱫ ᱞᱮᱠᱟᱨᱮ ᱱᱚᱣᱟ ᱦᱟᱥᱟ ᱠᱚ ᱦᱟᱢᱮᱴ ᱫᱟᱲᱮᱭᱟᱜ ᱠᱟᱱᱟ, ᱚᱱᱟ ᱤᱫᱤ ᱠᱟᱛᱮᱱ ᱜᱮ ᱢᱟᱨᱟᱝ ᱢᱤᱫᱴᱟᱝ ᱫᱩᱯᱲᱩᱵ ᱦᱩᱭ ᱥᱟᱹᱛ ᱟᱠᱟᱱᱟ᱾ ᱟᱨ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱱᱚᱣᱟ ᱫᱩᱯᱲᱩᱵ ᱠᱚ ᱫᱚᱦᱚ ᱞᱮᱫ ᱛᱟᱦᱮᱸᱱ, ᱚᱱᱟᱨᱮ ᱪᱮᱫ ᱞᱮᱠᱟ ᱦᱤᱥᱟᱹᱵ ᱛᱮ ᱱᱚᱣᱟ ᱦᱟᱥᱟ ᱩᱱᱠᱩ ᱵᱟᱝ ᱠᱚ ᱮᱢᱟ ᱟᱠᱚᱣᱟ, ᱪᱮᱫ ᱞᱮᱠᱟᱛᱮ ᱩᱱᱠᱩ ᱴᱮᱠᱟᱣ ᱫᱟᱨᱟᱢ ᱠᱚᱣᱟ, ᱚᱱᱟ ᱤᱫᱤ ᱠᱟᱛᱮ ᱦᱚᱸᱠᱚ ᱜᱟᱯᱟᱞᱢᱟᱨᱟᱣ ᱞᱮᱱᱟ᱾ ᱛᱮᱦᱮᱧ ᱟᱞᱮ ᱱᱚᱣᱟ ᱫᱩᱯᱲᱩᱵ ᱨᱮ 11 ᱢᱟᱹᱣᱡᱟᱹ ᱨᱤᱱ ᱦᱚᱲ ᱞᱮ ᱥᱮᱴᱮᱨ ᱟᱠᱟᱱᱟ᱾ ᱚᱱᱟ 11 ᱢᱟᱹᱣᱡᱟᱹ ᱦᱚᱲ ᱥᱮᱴᱮᱨ ᱨᱮᱱᱟᱜ ᱠᱟᱨᱚᱱ ᱫᱚ ᱱᱚᱣᱟ ᱠᱟᱱᱟ, ᱥᱚᱨᱠᱟᱨ ᱵᱤᱱᱟᱹ ᱟᱹᱛᱩ ᱫᱩᱯᱩᱲᱩᱵ ᱛᱮᱜᱮ 11 ᱢᱚᱣᱡᱟᱹ ᱨᱮᱱᱟᱜ ᱟᱹᱛᱩ ᱫᱷᱟᱨᱮ ᱫᱷᱟᱨᱮ ᱛᱮ ᱟᱡᱟᱜ ᱢᱚᱱ ᱢᱚᱨᱡᱤ ᱛᱮ ᱠᱷᱩᱱᱴᱤ ᱵᱤᱫ ᱟᱠᱟᱫᱼᱟᱭ᱾ ᱚᱱᱟᱛᱮ ᱟᱞᱮ 11 ᱢᱚᱣᱡᱟᱹ ᱨᱤᱱ ᱦᱚᱲ ᱠᱚ ᱫᱩᱯᱲᱩᱵ ᱧᱟᱯᱟᱢ ᱮᱱᱟᱞᱮ᱾ ᱫᱩᱯᱲᱩᱵ ᱢᱤᱫ ᱠᱟᱛᱮ ᱢᱤᱫᱴᱤᱡ ᱥᱚᱝᱡᱩᱠᱛᱚ ᱜᱨᱟᱢ ᱥᱚᱵᱷᱟ ᱞᱮ ᱵᱮᱱᱟᱣ ᱠᱮᱜᱼᱟ᱾ ᱥᱚᱝᱡᱩᱠᱛᱚ ᱜᱨᱟᱢ ᱥᱚᱵᱷᱟ ᱨᱤᱱᱤᱡ ᱚᱫᱽᱫᱷᱚᱠ ᱫᱚ ᱟᱹᱞᱤᱧ ᱜᱮ᱾ ᱛᱚ ᱛᱮᱦᱮᱧ ᱟᱞᱮ ᱱᱚᱣᱟ ᱠᱷᱩᱱᱴᱤ ᱨᱮᱱᱟᱜ ᱠᱷᱚᱡᱽ ᱯᱟᱸᱡᱽ ᱠᱟᱛᱮ ᱞᱮ ᱧᱮᱞ ᱠᱮᱜᱼᱟ, ᱵᱟᱝᱢᱟ ᱱᱚᱰᱮ ᱪᱩᱲᱤᱭᱟᱹ ᱵᱩᱨᱩ ᱥᱟᱶᱛᱮ ᱱᱟᱭᱠᱟᱱ, ᱯᱟᱸᱰᱨᱟ, ᱞᱟᱲᱠᱟᱵᱟᱥᱟ, ᱱᱮᱠᱲᱟ ᱰᱩᱝᱨᱤ, ᱯᱤᱸᱰᱨᱟᱹᱥᱳᱞ, ᱵᱚᱣᱴᱤᱭᱟᱹ, ᱟᱨᱦᱚᱸ ᱮᱢᱟᱱ 11ᱴᱤ ᱢᱚᱣᱡᱟᱹ ᱨᱮ ᱛᱮᱦᱮᱧ ᱯᱟᱱᱱᱟ ᱠᱷᱟᱫᱟᱱ ᱵᱮᱱᱟᱜ ᱢᱮᱱᱛᱮ ᱟᱸᱡᱚᱢ ᱟᱠᱟᱫ ᱞᱮ᱾